ᱴᱟᱴᱠᱟᱢ ᱧᱮᱞ ᱠᱤᱫᱤᱧ ᱠᱷᱟᱱ ᱪᱮᱫ ᱞᱮᱠᱟᱢ ᱵᱩᱡᱷᱟᱹᱣ ᱠᱮᱜᱼᱟ? ᱟᱹᱰᱤ ᱨᱟᱹᱥᱠᱟᱹᱧ ᱵᱩᱡᱷᱟᱹᱣ ᱠᱮᱜᱼᱟ ᱵᱟ᱾ ᱢᱮᱱᱮᱫ ᱟᱹᱧ, ᱩᱱᱤ ᱵᱟᱹᱵᱩᱭ ᱦᱤᱡᱩᱜ ᱠᱟᱱᱟ᱾ ᱟᱹᱰᱤ ᱨᱟᱹᱥᱠᱟᱹᱧ ᱵᱩᱡᱷᱟᱹᱣ ᱠᱮᱜᱼᱟ᱾ ᱦᱮᱸ᱾ ᱥᱟᱹᱨᱤ ᱜᱮ? ᱦᱳᱭ᱾ ᱵᱟᱹᱵᱩᱭ ᱦᱤᱡᱩᱜ ᱠᱟᱱᱟ᱾ ᱦᱟᱱᱮ ᱪᱩᱨ ᱪᱩᱴᱩᱡ ᱦᱚᱸ ᱨᱟᱜ ᱠᱮᱜᱼᱟ, ᱴᱷᱤᱠ ᱴᱷᱤᱠ ᱜᱮ ᱢᱮᱱᱮᱜᱼᱟ᱾ ᱵᱟᱨ ᱵᱟᱹᱴᱤ ᱜᱟᱱ ᱤᱢᱟᱹᱧ ᱵᱤᱱ᱾ ᱦᱳᱭ᱾ ᱦᱮᱸ, ᱪᱟᱠᱷᱱᱟ᱾ ᱟᱨ ᱪᱮᱫ ᱞᱮᱠᱟ, ᱯᱩᱨᱟᱹ ᱨᱟᱹᱜᱤ ᱜᱮᱭᱟ ᱪᱮ ᱵᱟᱝᱟ? ᱨᱟᱹᱜᱤ ᱠᱷᱟᱱ ᱫᱚ ᱧᱩᱭᱟ, ᱵᱟᱠᱷᱟᱱ ᱫᱚ ᱵᱟᱝᱟ᱾ ᱥᱟᱱᱟᱢ ᱠᱚ ᱡᱚᱦᱟᱨ ᱛᱟᱵᱚᱱ, ᱟᱨ ᱛᱮᱦᱮᱧᱟᱜ ᱵᱷᱤᱰᱤᱭᱳ ᱨᱮ ᱡᱚᱛᱚ ᱠᱚᱜᱮ ᱤᱧ ᱯᱟᱦᱴᱟ ᱥᱮᱫ ᱠᱷᱚᱱᱟᱜ ᱥᱟᱹᱜᱩᱱ ᱫᱟᱨᱟᱢ᱾ ᱟᱨ ᱛᱮᱦᱮᱧ ᱫᱚ ᱱᱟᱦᱟᱜ ᱛᱟᱵᱚᱱ ᱡᱷᱟᱲᱠᱷᱚᱸᱰ ᱫᱤᱥᱚᱢ ᱠᱷᱚᱱᱟᱜ ᱳᱰᱤᱥᱟ ᱫᱤᱥᱚᱢ ᱛᱮ ᱥᱮᱱ ᱦᱩᱭᱩᱜ ᱠᱟᱱᱟ᱾ ᱟᱨ ᱚᱲᱟᱜ ᱠᱷᱚᱱᱟᱜ ᱠᱚ ᱯᱷᱳᱱ ᱞᱮᱫ ᱛᱟᱦᱮᱸᱫ, ᱢᱤᱛᱟᱹᱧ ᱠᱟᱱᱟ ᱠᱚ, "ᱱᱤᱦᱟᱹᱛ ᱜᱮ ᱦᱤᱡᱩᱜ ᱢᱮ, ᱠᱟᱹᱢᱤ ᱠᱟᱹᱴᱤᱡ ᱢᱮᱱᱟᱜᱼᱟ᱾" ᱮᱱᱠᱷᱟᱱ ᱚᱱᱟ ᱦᱤᱥᱟᱹᱵ ᱛᱮ ᱱᱟᱦᱟᱜ ᱯᱩᱨᱟᱹ ᱥᱟᱯᱲᱟᱣ ᱵᱟᱲᱟ ᱨᱮᱰᱤ ᱠᱟᱛᱮᱫ ᱱᱟᱦᱟᱜ ᱥᱮᱱ ᱦᱩᱭᱩᱜ ᱠᱟᱱᱟ᱾ ᱟᱨ ᱱᱤᱛᱚᱜ ᱫᱚ ᱱᱟᱦᱟᱜ ᱢᱤᱱᱟᱹᱧᱟ ᱱᱚᱣᱟ ᱫᱤᱥᱚᱢ ᱡᱟᱦᱮᱨ, ᱱᱚᱣᱟ ᱠᱚᱨᱚᱱᱰᱤ ᱥᱩᱨ ᱨᱮᱜᱮ ᱱᱟᱦᱟᱜ᱾ ᱟᱫᱚ ᱱᱚᱰᱮ ᱵᱚᱠᱚᱧ ᱠᱚᱲᱟ ᱛᱟᱠᱚ ᱠᱚ ᱢᱮᱱᱟᱜ ᱠᱚᱣᱟ ᱛᱚ, ᱟᱫᱚ ᱱᱩᱠᱩ ᱱᱟᱦᱟᱜ ᱱᱚᱣᱟ ᱫᱚ JSA league, Jharkhand sporting club ᱠᱷᱚᱱᱟᱜ ᱱᱟᱦᱟᱜ ᱠᱚ ᱮᱱᱮᱡ ᱠᱟᱱᱟ᱾ ᱟᱫᱚᱧ ᱢᱮᱱᱟ ᱦᱟᱯᱮ ᱵᱚᱠᱚᱧ ᱠᱚᱲᱟ ᱛᱟᱠᱚᱧ ᱦᱤᱨᱤ ᱟᱹᱜᱩ ᱧᱚᱜ ᱠᱚᱣᱟ᱾ ᱟᱨ ᱱᱚᱜᱼᱚᱭ ᱱᱚᱰᱮ, ᱱᱚᱣᱟ ᱫᱚ ᱪᱮᱫ ᱡᱟᱭᱜᱟ ᱠᱟᱱᱟ? ᱫᱤᱥᱚᱢ ᱡᱟᱦᱮᱨ ᱜᱮ᱾ ᱫᱤᱥᱚᱢ ᱡᱟᱦᱮᱨ᱾ ᱟᱨ ᱱᱩᱭ ᱫᱚ ᱱᱟᱦᱟᱜ ᱥᱳᱱᱩ ᱠᱟᱱᱟᱭ, ᱳᱰᱤᱥᱟ ᱫᱤᱥᱚᱢ ᱠᱚᱲᱟ ᱠᱟᱱᱟᱭ ᱱᱩᱭ ᱦᱚᱸ᱾ ᱟᱨ ᱱᱚᱰᱮ ᱜᱮ ᱛᱟᱦᱮᱱ ᱠᱟᱱᱟᱭ, ᱵᱟᱪᱮ? ᱦᱳᱭ, ᱱᱚᱰᱮ ᱜᱮ ᱛᱟᱦᱮᱸ ᱟᱨ ᱪᱮᱫ ᱞᱮᱠᱟ, ᱱᱟᱯᱟᱭ ᱵᱟᱲᱟ ᱜᱮ ᱱᱚᱣᱟ ᱵᱟᱨᱥᱤᱧ? ᱦᱚᱸ, ᱱᱟᱯᱟᱭ ᱵᱟᱲᱟ ᱜᱮ᱾ ᱟᱨ ᱯᱩᱨᱟᱹ ᱯᱨᱮᱠᱴᱤᱥ ᱪᱟᱹᱞᱩ ᱟᱠᱟᱱᱟ? ᱯᱨᱮᱠᱴᱤᱥ ᱪᱟᱹᱞᱩ ᱟᱠᱟᱱᱟ ᱯᱩᱨᱟᱹ᱾ ᱟᱪᱪᱷᱟ, ᱱᱩᱭ ᱫᱚ ᱱᱟᱦᱟᱜ ᱥᱳᱱᱩ ᱤᱭᱟᱹ ᱠᱟᱱᱟ, ᱫᱟᱫᱟ ᱠᱟᱱᱟ ᱱᱟᱦᱟᱜ ᱱᱩᱭ ᱫᱚ᱾ ᱟᱨ ᱵᱟᱫ ᱵᱟᱹᱠᱤ ᱠᱚᱲᱟ ᱠᱚᱫᱚ ᱱᱟᱦᱟᱜ ᱱᱩᱠᱩ ᱱᱮᱛᱮ ᱨᱮ ᱡᱷᱟᱲᱠᱷᱚᱸᱰ ᱥᱯᱳᱨᱴᱤᱝ ᱠᱞᱟᱵᱽ ᱠᱚᱲᱟ ᱠᱟᱱᱟ ᱱᱟᱦᱟᱜ ᱠᱚ᱾ ᱫᱩᱲᱩᱵ ᱵᱟᱲᱟ ᱟᱠᱟᱱᱟᱞᱮ᱾ ᱟᱨ ᱱᱩᱭ ᱫᱚ ᱱᱟᱦᱟᱜ ᱤᱭᱟᱹ ᱠᱟᱱᱟᱭ, ᱵᱚᱠᱚᱧ ᱠᱟᱱᱟᱭ᱾ ᱟᱫᱚ ᱛᱮᱦᱮᱧ ᱠᱷᱚᱱᱟᱜ ᱫᱚ ᱱᱟᱦᱟᱜ ᱵᱚᱠᱚᱧ ᱫᱚ ᱵᱟᱹᱧ ᱢᱮᱛᱟᱭᱟ, ᱥᱳᱱᱟ ᱵᱮᱴᱟ ᱵᱟᱪᱮ? ᱦᱮᱸ, ᱥᱳᱱᱟ ᱵᱮᱴᱟ᱾ ᱫᱩᱞᱟᱹᱲ ᱵᱮᱴᱟ᱾ ᱟᱨ ᱱᱩᱭ ᱫᱚ ᱪᱮᱫ ᱛᱟᱞᱟᱝ ᱧᱩᱛᱩᱢ? ᱠᱨᱤᱥᱱᱟ᱾ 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 ᱴᱟᱭᱴᱮᱞ ᱦᱚᱸ ᱞᱟᱹᱭ ᱛᱟᱨᱟ ᱢᱮ᱾ ᱦᱮᱢᱵᱨᱚᱢ᱾ ᱠᱨᱤᱥᱱᱟ ᱦᱮᱢᱵᱨᱚᱢ᱾ ᱟᱪᱪᱷᱟ᱾ ᱟᱨ ᱯᱟᱹᱪᱷᱞᱟᱹ ᱨᱮ? ᱥᱟᱦᱤᱞ ᱵᱟᱞᱢᱩᱪᱩ᱾ ᱥᱟᱦᱤᱞ ᱵᱟᱞᱢᱩᱪᱩ᱾ ᱟᱪᱪᱷᱟ᱾ ᱟᱨ ᱵᱚᱠᱚᱧ ᱠᱚ ᱱᱩᱭ ᱫᱚ ᱱᱟᱦᱟᱜ ᱮᱱᱮᱡ ᱠᱟᱱᱟ ᱥᱴᱨᱟᱭᱤᱠ ᱠᱚᱨᱮ, ᱡᱷᱟᱲᱠᱷᱚᱸᱰ ᱥᱯᱳᱨᱴᱤᱝ ᱠᱞᱟᱵᱽ ᱠᱷᱚᱱᱟᱜ᱾ ᱟᱨ ᱱᱩᱭ ᱫᱚ ᱱᱟᱦᱟᱜ, ᱟᱢ ᱫᱚ ᱪᱮᱫ ᱯᱚᱡᱤᱥᱚᱱ? ᱰᱤᱯᱷᱮᱱᱥ᱾ ᱟᱢ ᱫᱚ ᱰᱤᱯᱷᱮᱱᱥ᱾ ᱦᱳᱭ, ᱥᱟᱭᱤᱰ᱾ ᱟᱨ ᱟᱢ ᱫᱚ? Side back. Side back ᱱᱟᱦᱟᱜ ᱱᱩᱭ ᱫᱚ᱾ ᱟᱨ ᱱᱩᱭ ᱫᱚ ᱱᱟᱦᱟᱜ ᱵᱟᱝ ᱠᱟᱱᱟᱭ, ᱱᱩᱭ ᱫᱚ ᱴᱟᱴᱟ ᱢᱳᱴᱚᱨᱥ ᱠᱚᱲᱟ ᱠᱟᱱᱟ ᱱᱟᱦᱟᱜ, ᱱᱩᱭ ᱫᱚ ᱯᱞᱮᱭᱟᱨ ᱠᱟᱱᱟᱭ᱾ ᱱᱟᱣᱟ ᱠᱚᱲᱟ᱾ ᱦᱳᱭ᱾ ᱟᱨ ᱱᱩᱭ ᱫᱚ ᱦᱩᱭᱩᱜ ᱠᱟᱱᱟ ᱢᱤᱰᱤᱞ ᱦᱟᱯ ᱯᱟᱞᱮ, ᱵᱟᱪᱮ? ᱦᱳᱭ, ᱦᱳᱭ᱾ ᱦᱳᱭ᱾ ᱟᱨ ᱢᱟ, ᱪᱮᱫ ᱠᱚ ᱵᱮᱵᱚᱥᱛᱷᱟ ᱟᱠᱟᱫ ᱟᱢ ᱦᱚᱯᱚᱱ ᱵᱮᱴᱟ ᱤᱧ ᱞᱟᱹᱜᱤᱫ? ᱫᱟᱠᱟ ᱠᱚᱜᱮ᱾ ᱪᱮᱫ ᱵᱟᱥᱠᱮ ᱫᱟᱠᱟ? ᱵᱟᱥᱠᱮ ᱫᱟᱠᱟ᱾ ᱚᱱᱟ ᱢᱤᱫ ᱫᱤᱱ ᱡᱤᱞ ᱩᱛᱩ ᱵᱟᱢ ᱩᱛᱩ ᱟᱠᱟᱫᱟ? ᱦᱮᱸ? ᱡᱤᱞ ᱢᱟ ᱵᱟᱹᱧ ᱩᱛᱩ ᱠᱮᱫ, ᱡᱟᱹᱯᱤᱫ ᱞᱮ ᱫᱚ᱾ ᱚ ᱦᱚᱸ᱾ ᱟᱨ ᱥᱤᱛᱩᱝ ᱠᱟᱱ ᱫᱚ᱾ ᱦᱳᱭ, ᱱᱩᱠᱩ ᱠᱩᱭᱴᱩ ᱵᱟᱲᱟ ᱟᱠᱟᱱᱟ ᱠᱚ, ᱵᱚᱰᱤ ᱠᱚᱠᱚ ᱫᱮᱠᱷᱟᱣ ᱵᱟᱲᱟ ᱧᱚᱜᱮᱜᱼᱟ᱾ ᱟᱫᱚ ᱞᱟᱭᱤᱱ ᱦᱚᱸ ᱵᱟᱹᱪᱩᱜᱼᱟ ᱪᱮ, ᱮᱱᱠᱷᱟᱱ ᱨᱩᱢ ᱠᱷᱚᱱᱟᱜ ᱫᱚ ᱵᱟᱨᱦᱮ ᱠᱚ ᱚᱰᱚᱠ ᱟᱠᱟᱱᱟ᱾ ᱟᱨ ᱚᱱᱟ ᱦᱤᱥᱟᱹᱵ ᱛᱮ ᱱᱟᱦᱟᱜ ᱠᱚ ᱠᱩᱭᱴᱩ ᱟᱠᱟᱱᱟ ᱛᱟᱵᱚᱱ᱾ ᱟᱨ ᱯᱨᱮᱠᱴᱤᱥ ᱛᱮᱦᱮᱧ ᱥᱮᱱ ᱦᱩᱭ ᱞᱮᱱᱟ? ᱦᱳᱭ, ᱪᱟᱞᱟᱣ ᱞᱮᱱᱟ᱾ ᱟᱪᱪᱷᱟ, ᱠᱚᱲᱟ ᱯᱨᱮᱠᱴᱤᱥ ᱦᱩᱭᱩᱜ ᱠᱟᱱᱟ ᱦᱟᱴ ᱫᱷᱟᱨᱟ? ᱵᱟᱝ, ᱤᱱᱠᱟᱹ ᱱᱟᱥᱮ ᱫᱟᱜ᱾ ᱤᱱᱠᱟᱹ ᱱᱟᱥᱮ ᱱᱟᱥᱮ᱾ ᱟᱨ ᱯᱩᱨᱟᱹ ᱪᱷᱩᱴᱟᱹᱣ ᱨᱮᱜᱮ ᱢᱮᱱᱟᱜ ᱠᱚᱣᱟ ᱱᱩᱠᱩ ᱦᱚᱸ᱾ ᱟᱨ ᱯᱨᱚᱛᱷᱚᱢ ᱫᱚ ᱱᱟᱦᱟᱜ ᱟᱞᱮ ᱜᱮ ᱱᱟᱦᱟᱜ ᱞᱮ ᱯᱟᱲᱟᱜᱼᱟ ᱯᱟᱞᱮ, ᱴᱟᱴᱟ ᱢᱳᱴᱚᱨᱥ ᱟᱨ ᱡᱷᱟᱲᱠᱷᱚᱸᱰ ᱥᱯᱳᱨᱴᱤᱝ ᱠᱞᱟᱵᱽ, ᱱᱚᱣᱟ ᱫᱚ JSA league ᱤᱭᱟᱹ ᱱᱟᱦᱟᱜ, ᱢᱟᱱᱮ JSA league ᱨᱮ ᱱᱟᱦᱟᱜ ᱯᱨᱚᱛᱷᱚᱢ ᱢᱮᱪ ᱱᱟᱦᱟᱜ ᱟᱞᱮ ᱜᱮ ᱱᱟᱦᱟᱜ ᱞᱮ ᱯᱟᱲᱟᱜᱼᱟ ᱯᱟᱞᱮ ᱱᱟᱦᱟᱜ, ᱚᱱᱠᱟ ᱠᱚ ᱢᱮᱱᱟ᱾ ᱪᱮᱫᱟᱜ ᱥᱮ ᱢᱟᱲᱟᱝ ᱫᱷᱟᱣ ᱥᱩᱯᱟᱨ ᱰᱤᱵᱷᱤᱡᱚᱱ ᱢᱟ ᱟᱯᱮ ᱤᱭᱟᱹ ᱞᱟᱜᱼᱟ ᱥᱮ? ᱦᱳᱭ, ᱟᱞᱮ ᱪᱟᱢᱯᱤᱭᱟᱱ ᱞᱟᱜᱼᱟ ᱞᱮ᱾ ᱥᱩᱯᱟᱨ ᱰᱤᱵᱷᱤᱡᱚᱱ ᱢᱟᱲᱟᱝ ᱫᱷᱟᱣ ᱱᱩᱠᱩ ᱪᱟᱢᱯᱤᱭᱟᱱ ᱞᱟᱜᱼᱟ ᱠᱚ ᱛᱟᱦᱮᱸᱫ, ᱮᱱᱠᱷᱟᱱ ᱥᱩᱯᱟᱨ ᱰᱤᱵᱷᱤᱡᱚᱱ ᱪᱟᱢᱯᱤᱭᱟᱱ ᱟᱨ ᱟᱞᱮ ᱯᱨᱤᱢᱤᱭᱟᱨ ᱰᱤᱵᱷᱤᱡᱚᱱ ᱪᱟᱢᱯᱤᱭᱟᱱ ᱱᱟᱦᱟᱜ ᱯᱨᱚᱛᱷᱚᱢ ᱨᱮᱜᱮ ᱯᱟᱲᱟᱜᱼᱟ᱾ ᱟᱫᱚ ᱧᱮᱞᱟ ᱱᱟᱦᱟᱜ ᱵᱚ, ᱚᱱᱟ ᱥᱚᱢᱚᱭ ᱜᱮ ᱥᱮᱴᱮᱨᱚᱜ ᱠᱟᱱᱟ᱾ ᱟᱫᱚ ᱪᱮᱫ ᱪᱤᱠᱟᱹᱜ ᱠᱟᱱᱟ? ᱟᱫᱚ ᱵᱚᱠᱚᱧ ᱠᱚᱲᱟ ᱱᱟᱦᱟᱜ ᱤᱧ ᱢᱮᱱ ᱠᱟᱫᱟ, ᱟᱞᱚᱢ ᱫᱟᱵᱚᱲᱤᱧᱟ᱾ ᱵᱟᱝᱜᱮ᱾ ᱫᱟᱵᱚᱲ ᱫᱟᱵᱚᱲ ᱫᱚ ᱵᱟᱝ᱾ ᱫᱟᱵᱚᱲ ᱫᱚ ᱵᱟᱝ᱾ ᱠᱷᱮᱞ ᱫᱚ ᱠᱷᱮᱞ ᱟᱵᱚᱱ, ᱠᱷᱮᱞ ᱫᱚ ᱦᱳᱭ᱾ ᱠᱷᱮᱞ᱾ ᱦᱮᱸ᱾ ᱟᱨ ᱞᱟᱹᱠᱛᱤ ᱯᱟᱲᱟᱜ ᱠᱷᱟᱱ ᱫᱚ ᱱᱟᱦᱟᱜ ᱜᱳᱞ ᱫᱚ ᱜᱳᱞ ᱧᱚᱜ ᱦᱚᱪᱚᱧ ᱯᱮ᱾ ᱦᱮᱸ᱾ ᱟᱨ ᱞᱮ ᱜᱳᱞ ᱜᱮᱭᱟ ᱱᱚᱣᱟ ᱫᱷᱟᱣ ᱢᱟ᱾ ᱦᱮᱸ? ᱥᱚᱢᱟᱱ ᱥᱚᱢᱟᱱ ᱵᱚᱱ ᱜᱳᱞᱟ ᱛᱚᱵᱮ᱾ ᱢᱚᱪᱟ ᱠᱚᱛᱮ ᱵᱚᱱ ᱜᱳᱞᱟ᱾ ᱢᱚᱪᱟ ᱠᱚᱛᱮ ᱵᱟᱝ᱾ ᱟᱨ ᱴᱷᱤᱠ ᱜᱮᱭᱟ ᱛᱚᱵᱮ, ᱟᱨ ᱤᱧ ᱦᱚᱸ ᱴᱟᱭᱤᱢ ᱦᱚᱸ ᱦᱩᱭ ᱡᱟᱣᱨᱟᱜ ᱠᱟᱱᱟ, ᱩᱴᱷᱟᱹᱣ ᱤᱫᱤᱜ ᱟᱹᱧ᱾ ᱟᱫᱚ ᱥᱩᱨᱚᱡᱽ ᱫᱟ ᱜᱮ ᱱᱟᱦᱟᱜ ᱟᱹᱜᱩ ᱦᱚᱴᱚᱭ ᱦᱮᱡ ᱟᱠᱟᱱᱟ, ᱱᱩᱭ ᱜᱮ ᱱᱟᱦᱟᱜ ᱟᱹᱜᱩ ᱦᱚᱴᱚ ᱠᱟᱹᱫᱤᱧᱟ ᱠᱚᱨᱚᱱᱰᱤ᱾ ᱟᱫᱚᱧ ᱢᱮᱛᱟᱭ ᱠᱟᱱᱟ ᱱᱚᱰᱮᱧ ᱦᱤᱡᱩᱜ ᱠᱟᱱᱟ, ᱢᱟᱱᱮ ᱱᱤᱦᱟᱹᱛᱤ ᱵᱚᱠᱚᱧ ᱠᱚᱲᱟ ᱛᱟᱠᱚ ᱢᱟ ᱦᱤᱨᱤ ᱦᱩᱭᱩᱜ ᱜᱮᱭᱟ᱾ ᱟᱫᱚ ᱥᱩᱨᱚᱡᱽ ᱫᱟ, ᱫᱮᱞᱟ ᱛᱚᱵᱮ᱾ ᱫᱮᱞᱟ᱾ ᱦᱳᱭ, ᱪᱮ ᱱᱚᱰᱮ ᱜᱮᱢ ᱛᱟᱦᱮᱱᱟ ᱟᱢᱟᱜ ᱡᱷᱟᱲᱠᱷᱚᱸᱰ ᱥᱯᱳᱨᱴᱤᱝ ᱠᱞᱟᱵᱽ? ᱜᱮᱭᱟ, ᱡᱷᱟᱲᱠᱷᱚᱸᱰ ᱦᱚᱸ ᱟᱵᱚᱣᱟᱜ ᱜᱮ ᱠᱟᱱ ᱫᱚ᱾ ᱟᱵᱚᱣᱟᱜ ᱠᱟᱱ ᱜᱮᱫᱚ ᱡᱷᱟᱲᱠᱷᱚᱸᱰ ᱢᱟ ᱵᱟᱪᱮ᱾ ᱦᱳᱭ ᱛᱚ᱾ ᱴᱷᱤᱠ ᱜᱮᱭᱟ ᱛᱚᱵᱮ, ᱤᱧ ᱦᱚᱸ ᱩᱴᱷᱟᱹᱣ ᱤᱫᱤᱜ ᱟᱹᱧ᱾ ᱟᱨ ᱵᱚᱠᱚᱧ ᱠᱚᱲᱟ, ᱟᱢ ᱫᱚ ᱛᱤᱥᱮᱢ ᱥᱮᱱᱚᱜ ᱠᱟᱱᱟ? ᱪᱟᱞᱟᱜ ᱟᱹᱧ᱾ ᱦᱮᱸ? ᱨᱚᱡᱚ ᱠᱚᱛᱮ᱾ ᱨᱚᱡᱚ ᱠᱚᱛᱮ᱾ ᱚᱲᱟᱜ ᱠᱷᱚᱱᱟᱜ ᱵᱟᱠᱚ ᱩᱭᱦᱟᱹᱨ ᱵᱟᱲᱟᱭᱮᱫ ᱢᱮᱭᱟ, ᱵᱟᱠᱚ ᱯᱷᱳᱱ ᱵᱟᱲᱟ ᱧᱚᱜ ᱟᱢ ᱠᱟᱱᱟ? ᱯᱷᱳᱱᱟᱹᱧ ᱠᱟᱱ ᱜᱮᱭᱟ ᱠᱚ ᱫᱤᱱ᱾ ᱫᱤᱱ ᱜᱮ? ᱦᱮᱸ᱾ ᱟᱫᱚ ᱪᱮᱫ ᱮᱢ ᱢᱮᱛᱟ ᱠᱚ ᱠᱟᱱᱟ? ᱵᱮᱥ ᱜᱮ ᱢᱤᱱᱟᱹᱧᱟ᱾ ᱟᱨ ᱤᱭᱟᱹ ᱠᱚᱫᱚ ᱠᱚ ᱯᱷᱳᱱᱮᱫᱼᱟ ᱪᱮ ᱵᱟᱝ? ᱤᱭᱟᱹ ᱠᱚ, ᱚᱲᱟᱜ ᱦᱚᱲ ᱪᱷᱟᱰᱟ ᱠᱟᱛᱮ ᱮᱴᱟᱜ ᱦᱚᱲ ᱠᱚ? ᱮᱴᱟᱜ ᱦᱚᱲ ᱠᱚᱫᱚ ᱵᱟᱝ᱾ ᱡᱚᱴᱟᱣ ᱠᱚ? ᱵᱟᱝ᱾ ᱵᱟᱹᱦᱩ ᱠᱚ? ᱵᱟᱹᱦᱩ ᱠᱚ ᱵᱟᱝ ᱜᱮ᱾ ᱵᱟᱹᱪᱩᱜ ᱠᱚᱫᱚ ᱵᱟᱪᱮ? ᱦᱮᱸ᱾ ᱦᱳᱭ ᱛᱚ᱾ ᱟᱨ ᱫᱟᱫᱟ, ᱴᱷᱤᱠ ᱜᱮᱭᱟ ᱛᱚᱵᱮ᱾ ᱟᱨ ᱱᱩᱭ ᱫᱚ ᱱᱟᱦᱟᱜ ᱳᱰᱤᱥᱟ ᱫᱤᱥᱚᱢ ᱠᱚᱲᱟ ᱠᱟᱱᱟᱭ, ᱟᱨ ᱩᱱᱤ ᱦᱚᱸ ᱱᱟᱦᱟᱜ ᱳᱰᱤᱥᱟ ᱫᱤᱥᱚᱢ ᱠᱚᱲᱟ᱾ ᱟᱞᱮ ᱯᱮ ᱦᱚᱲ ᱫᱚ ᱱᱟᱦᱟᱜ ᱡᱚᱛᱚ ᱳᱰᱤᱥᱟ ᱫᱤᱥᱚᱢ ᱠᱚᱲᱟ ᱠᱟᱱᱟ, ᱟᱨ ᱵᱟᱫ ᱵᱟᱹᱠᱤ ᱡᱟᱦᱟᱸ ᱛᱤᱱᱟᱹᱜ ᱢᱮᱱᱟᱜ ᱠᱚᱣᱟ ᱱᱚᱰᱮ ᱡᱚᱛᱚ ᱡᱷᱟᱲᱠᱷᱚᱸᱰ᱾ ᱟᱞᱮ ᱯᱮ ᱦᱚᱲ ᱡᱷᱟᱲᱠᱷᱚᱸᱰ ᱣᱟᱞᱟ᱾ ᱦᱳᱭ᱾ ᱟᱨ ᱱᱚᱜᱼᱚᱭ ᱱᱚᱰᱮ ᱱᱟᱦᱟᱜ ᱠᱚ ᱛᱟᱦᱮᱱ ᱠᱟᱱᱟ ᱡᱷᱟᱲᱠᱷᱚᱸᱰ ᱥᱯᱳᱨᱴᱤᱝ ᱠᱞᱟᱵᱽ ᱠᱚᱲᱟ ᱠᱚᱫᱚ, ᱱᱚᱜᱼᱚᱭ ᱱᱚᱣᱟ ᱨᱩᱢ ᱨᱮ᱾ ᱟᱫᱚ ᱩᱱᱟᱹᱜ ᱨᱩᱢ ᱠᱚᱫᱚ ᱵᱟᱹᱧ ᱫᱮᱠᱷᱟᱭᱟ᱾ ᱟᱨ ᱱᱚᱣᱟ ᱫᱚ ᱜᱟᱹᱰᱤ ᱠᱚᱫᱚ ᱫᱟᱬᱟᱱ ᱵᱟᱠᱷᱨᱟ ᱠᱚ ᱮᱢ ᱟᱠᱟᱫ ᱯᱮᱭᱟ ᱯᱟᱞᱮᱫ? ᱦᱮᱸ? ᱱᱚᱣᱟ ᱫᱚ ᱫᱟᱬᱟᱱ ᱵᱟᱠᱷᱨᱟ᱾ ᱫᱟᱬᱟᱱ ᱵᱟᱠᱷᱨᱟ᱾ ᱟᱨ ᱱᱚᱣᱟ ᱫᱚ ᱪᱮᱫ, ᱜᱩᱨᱤᱡ ᱜᱤᱰᱤ ᱵᱟᱠᱷᱨᱟ? ᱟᱨ ᱱᱚᱣᱟ ᱡᱟᱦᱟᱸ ᱡᱟᱭᱜᱟ ᱠᱟᱱᱟ ᱱᱟᱦᱟᱜ, ᱱᱚᱣᱟ ᱫᱚ, ᱦᱮᱸ? ᱚ ᱦᱚᱸ᱾ ᱚ, ᱥᱟᱯᱷᱟ ᱵᱟᱲᱟᱭᱟᱠᱚ ᱱᱚᱣᱟ ᱛᱮᱫᱚ, ᱟᱪᱪᱷᱟ᱾ ᱟᱪᱪᱷᱟ᱾ ᱦᱳᱭ ᱛᱚ᱾ ᱟᱨ ᱱᱚᱣᱟ ᱫᱚ ᱟᱹᱰᱤ ᱠᱚᱲᱟ ᱠᱚ ᱥᱟᱡᱟᱣ ᱟᱠᱟᱫ ᱫᱚ, ᱱᱚᱣᱟ ᱪᱮᱫ ᱠᱚ ᱦᱩᱭᱩᱜᱼᱟ ᱱᱚᱰᱮ? ᱵᱟᱯᱞᱟ ᱯᱟᱨᱴᱤ ᱠᱚ ᱵᱟᱪᱮ? ᱟᱨ ᱱᱚᱣᱟ ᱫᱚ ᱱᱟᱦᱟᱜ ᱛᱟᱵᱚᱱ ᱫᱤᱥᱚᱢ ᱡᱟᱦᱮᱨ ᱠᱟᱱᱟ, ᱱᱮᱜᱼᱮ ᱱᱮᱰᱮ ᱜᱮ ᱱᱟᱦᱟᱜ ᱠᱚ ᱛᱟᱦᱮᱱ ᱠᱟᱱᱟ ᱱᱚᱜᱼᱚᱭ ᱱᱚᱝᱠᱟ᱾ ᱴᱷᱤᱠ ᱜᱮᱭᱟ ᱛᱚᱵᱮ᱾ ᱴᱷᱤᱠ ᱜᱮᱭᱟ᱾ ᱟᱨ ᱠᱚᱨᱚᱱᱰᱤ ᱪᱷᱚᱠᱚ ᱦᱮᱡ ᱠᱟᱛᱮ ᱦᱚᱸ ᱟᱹᱰᱤ ᱞᱚᱜᱚᱱ ᱜᱮ ᱵᱚᱥ ᱧᱟᱢᱮᱱᱟ᱾ ᱱᱚᱜᱼᱚᱭ ᱱᱚᱣᱟ ᱵᱚᱥ ᱦᱟᱱᱟ ᱥᱮᱱᱚᱜᱼᱟ ᱨᱟᱭᱨᱚᱝᱯᱩᱨ ᱩᱛᱟᱹᱨ᱾ ᱟᱨ ᱱᱚᱣᱟ ᱫᱚ ᱨᱟᱭᱨᱚᱝᱯᱩᱨ ᱦᱟᱱᱟ ᱵᱟᱨᱤᱯᱚᱫᱟ ᱥᱮᱱᱚᱜᱼᱟ᱾ ᱟᱫᱚ ᱨᱟᱭᱨᱚᱝᱯᱩᱨ ᱠᱷᱚᱱᱟᱜ ᱱᱟᱦᱟᱜ ᱟᱨᱚ ᱵᱚᱥ ᱧᱟᱢᱚᱜᱼᱟ᱾ ᱟᱫᱚ ᱴᱷᱤᱠ ᱜᱮᱭᱟ ᱥᱩᱨᱚᱡᱽ ᱫᱟ, ᱢᱟ ᱛᱚᱵᱮ᱾ ᱴᱷᱤᱠ ᱜᱮᱭᱟ, ᱟᱨᱚ ᱱᱟᱦᱟᱜ ᱵᱚᱱ ᱧᱟᱯᱟᱢᱟ ᱦᱤᱡᱩᱜ ᱱᱟᱦᱟᱜ ᱥᱳᱢᱵᱟᱨ ᱢᱚᱝᱜᱚᱞᱵᱟᱨ ᱥᱮᱫ ᱩᱛᱟᱹᱨ ᱱᱟᱦᱟᱜ᱾ ᱯᱷᱳᱱ ᱢᱮ ᱱᱟᱦᱟᱜ᱾ ᱴᱷᱤᱠ ᱜᱮᱭᱟ᱾ ᱜᱟᱹᱰᱤ ᱨᱮ ᱫᱮᱡ ᱦᱩᱭ ᱠᱟᱱᱟ ᱛᱟᱵᱚᱱ, ᱟᱹᱰᱤ ᱯᱷᱟᱸᱠᱟ ᱯᱷᱟᱸᱠᱟ ᱜᱟᱹᱰᱤ ᱦᱚᱸ ᱥᱮᱱᱚᱜ ᱠᱟᱱᱟ᱾ ᱱᱚᱜᱼᱚ ᱱᱚᱝᱠᱟ ᱯᱩᱨᱟᱹ ᱥᱤᱴ ᱠᱚ ᱯᱩᱨᱟᱹ ᱠᱷᱟᱹᱞᱤ ᱜᱮᱭᱟ᱾ ᱟᱹᱰᱤ ᱠᱚᱢ ᱦᱚᱲ ᱜᱮ ᱱᱟᱦᱟᱜ᱾ ᱱᱤᱛᱚᱜ ᱫᱚ ᱱᱟᱦᱟᱜ ᱛᱟᱵᱚᱱ ᱨᱟᱭᱨᱚᱝᱯᱩᱨ ᱵᱟᱡᱟᱨ ᱥᱮᱴᱮᱨ ᱦᱩᱭᱱᱟ᱾ ᱱᱚᱜᱼᱚᱭ ᱱᱚᱝᱠᱟ ᱨᱟᱭᱨᱚᱝᱯᱩᱨ ᱵᱟᱡᱟᱨ ᱱᱤᱛᱚᱜ ᱴᱟᱭᱤᱢ᱾ ᱵᱟᱡᱟᱨ ᱢᱟ ᱱᱟᱦᱟᱜ ᱥᱮᱴᱮᱨ ᱦᱩᱭᱱᱟ, ᱟᱫᱚ ᱱᱤᱛᱚᱜ ᱱᱟᱦᱟᱜ ᱱᱩᱭ ᱥᱟᱸᱜᱟᱛ ᱠᱚᱲᱟ ᱥᱟᱞᱟᱜ ᱧᱟᱯᱟᱢ ᱦᱩᱭ ᱟᱠᱟᱱᱟ, ᱨᱟᱸᱜᱟᱢᱟᱹᱴᱤ ᱨᱤᱱᱤᱡ ᱠᱟᱱᱟᱭ᱾ ᱟᱨ ᱟᱪᱪᱷᱟ᱾ ᱤᱧ ᱜᱮ ᱱᱟᱦᱟᱜ ᱛᱟᱺᱜᱤ ᱟᱠᱟᱫᱤᱧᱟ, ᱪᱮ ᱚᱠᱚᱭ ᱛᱟᱺᱜᱤ ᱟᱠᱟᱫᱮᱭᱟ ᱮᱱᱛᱮ ᱤᱧ ᱢᱟ ᱵᱟᱹᱧ ᱴᱷᱤᱠᱟᱹ ᱫᱟᱲᱮᱭᱟᱜ ᱠᱟᱱᱟ, ᱪᱮ ᱥᱟᱸᱜᱟᱛ ᱠᱩᱲᱤ ᱠᱚᱭ ᱛᱟᱺᱜᱤ ᱟᱠᱟᱫᱮᱭᱟ᱾ ᱟᱨ ᱱᱩᱠᱤᱱ ᱦᱚᱸ ᱱᱟᱦᱟᱜ ᱚᱲᱟᱜ ᱥᱮᱫ ᱜᱮᱠᱤᱱ ᱥᱮᱱᱚᱜᱼᱟ᱾ ᱱᱤᱛᱚᱜ ᱵᱚᱥ ᱜᱟᱹᱰᱤ ᱜᱮᱞᱮ ᱛᱤᱸᱜᱩ ᱟᱠᱟᱫᱼᱟ ᱟᱨ ᱟᱹᱰᱤ ᱢᱟᱴ ᱩᱫᱽᱜᱟᱹᱨ ᱵᱩᱡᱷᱟᱹᱜ ᱠᱟᱱᱟ ᱱᱤᱛᱚᱜ ᱵᱮᱲᱟ ᱦᱚᱸ᱾ ᱟᱨ ᱱᱩᱭ ᱟᱹᱰᱤ ᱵᱤᱡᱤ ᱟᱠᱟᱱᱟ, ᱡᱚᱛᱚ ᱥᱟᱸᱜᱟᱛ ᱠᱚᱲᱟ ᱱᱩᱠᱩ ᱫᱚ ᱱᱟᱦᱟᱜ ᱡᱟᱦᱟᱸ ᱛᱤᱱᱟᱹᱜ ᱢᱮᱱᱟᱜ ᱠᱚᱣᱟ, ᱱᱩᱭ ᱦᱚᱸ ᱥᱟᱸᱜᱟᱛ ᱠᱚᱲᱟ, ᱱᱩᱠᱤᱱ ᱦᱚᱸ ᱵᱟᱱᱟᱨ ᱥᱟᱸᱜᱟᱛ ᱠᱚᱲᱟ᱾ ᱟᱨ ᱨᱟᱸᱜᱟᱢᱟᱹᱴᱤᱭᱟᱹ ᱫᱚ ᱱᱟᱦᱟᱜ ᱤᱧ ᱫᱟᱹᱭ ᱵᱟᱨᱭᱟ ᱠᱤᱱ ᱡᱟᱶᱟᱭ ᱠᱟᱱᱟ ᱪᱮ, ᱚᱱᱟ ᱦᱤᱥᱟᱹᱵ ᱛᱮ ᱱᱟᱦᱟᱜ ᱱᱩᱠᱩ ᱫᱚ ᱡᱚᱛᱚ ᱥᱟᱸᱜᱟᱛ ᱠᱚᱲᱟ ᱠᱟᱱᱟ ᱠᱚ᱾ ᱟᱨ ᱞᱟᱹᱭ ᱧᱚᱜ ᱢᱮ ᱠᱷᱚᱵᱚᱨ ᱠᱚ᱾ ᱟᱨ ᱪᱮᱫ ᱤᱧ ᱞᱟᱹᱭᱟ? ᱞᱟᱹᱭ ᱧᱚᱜ ᱢᱮ ᱵᱮᱥ ᱡᱟᱦᱟᱱᱟᱜ᱾ ᱵᱟᱲᱟ ᱜᱮ᱾ ᱟᱨ ᱤᱱᱟᱹᱜ ᱜᱮᱢ ᱞᱟᱹᱭᱟ? ᱟᱨ ᱪᱮᱫ ᱤᱧ ᱞᱟᱹᱭᱟ? ᱚᱲᱟᱜ ᱠᱚᱨᱮ ᱪᱮᱫ ᱞᱮᱠᱟ? ᱚᱲᱟᱜ ᱠᱚ ᱱᱟᱯᱟᱭ ᱵᱟᱲᱟ ᱫᱤᱥᱚᱢ ᱜᱮ, ᱠᱷᱚᱵᱚᱨ ᱠᱚ, ᱫᱤᱥᱚᱢ ᱠᱚ ᱱᱟᱯᱟᱭ ᱟᱵᱚᱣᱟᱜ ᱵᱟᱲᱟ ᱯᱟᱨᱥᱚᱱᱟᱞ ᱜᱮ᱾ ᱠᱷᱚᱵᱚᱨ ᱠᱚ᱾ ᱯᱟᱨᱥᱚᱱᱟᱞ ᱫᱚ ᱱᱟᱦᱟᱜ ᱟᱵᱚ ᱟᱨ ᱪᱮᱫ? ᱟᱨ ᱱᱩᱭ ᱫᱚ ᱱᱟᱦᱟᱜ ᱨᱮᱞᱣᱮ ᱪᱟᱹᱠᱨᱤ ᱠᱚᱲᱟ ᱠᱟᱱᱟᱭ ᱛᱟᱵᱚᱱ, ᱟᱨ ᱵᱚᱞ ᱮᱱᱮᱡ ᱴᱤᱢ ᱠᱚ ᱯᱷᱟᱭᱱᱮᱱᱥᱚᱨ ᱵᱟᱲᱟᱭᱟ ᱱᱟᱦᱟᱜ᱾ ᱟᱨ ᱟᱹᱰᱤ ᱢᱟᱨᱟᱝ ᱢᱮᱱᱮᱡᱚᱨ ᱠᱟᱱ ᱜᱮᱭᱟ, ᱦᱩᱰᱤᱧ ᱪᱷᱳᱴᱟ ᱢᱳᱴᱟ ᱢᱮᱱᱮᱡᱚᱨ ᱟᱞᱚᱯᱮ ᱵᱷᱟᱹᱵᱤᱭᱟ᱾ ᱟᱪᱪᱷᱟ᱾ ᱟᱫᱚ ᱵᱚᱞ ᱮᱱᱮᱡ ᱠᱚᱨᱮ ᱢᱤᱢᱤᱫ ᱫᱷᱟᱣ ᱠᱚ ᱦᱮᱨᱟ ᱞᱮᱱᱠᱷᱟᱱ ᱯᱚᱫᱚᱵᱤ ᱠᱷᱚᱱᱟᱜ, ᱚᱱᱟ ᱢᱮᱱᱮᱡᱚᱨ ᱯᱚᱫᱚᱵᱤ ᱠᱷᱚᱱᱟᱜ ᱤᱥᱛᱚᱯᱷᱟᱭ ᱤᱫᱤᱭᱟ᱾ ᱟᱫᱚ ᱴᱷᱤᱠ ᱜᱮᱭᱟ ᱱᱤᱛᱚᱜ᱾ ᱦᱚᱸ, ᱴᱷᱤᱠ ᱜᱮᱭᱟ᱾ ᱚᱠᱟ ᱦᱳᱴᱮᱞ ᱥᱮᱫ ᱠᱚ ᱪᱮ ᱚᱠᱟ ᱥᱮᱫ ᱮᱢ ᱤᱫᱤᱭᱮᱫ ᱵᱚᱱᱟ? ᱦᱟᱸᱰᱮ, ᱦᱳᱭ, ᱴᱷᱤᱠ ᱜᱮᱭᱟ, ᱦᱳᱴᱮᱞ ᱥᱮᱫ ᱜᱮ ᱫᱮᱞᱟ ᱵᱚᱱ᱾ ᱫᱮᱞᱟ ᱵᱚᱱ ᱛᱚᱵᱮ ᱟᱨ ᱴᱷᱤᱠ ᱜᱮᱭᱟ ᱛᱚᱵᱮ᱾ ᱟᱨ ᱱᱤᱛᱚᱜ ᱫᱚ ᱱᱟᱦᱟᱜ ᱛᱟᱵᱚᱱ ᱟᱞᱮ ᱠᱟᱫᱚᱬᱮ ᱪᱷᱚᱠᱚ ᱥᱮᱴᱮᱨ ᱦᱩᱭᱱᱟ᱾ ᱟᱨ ᱱᱤᱛᱚᱜ 6ᱴᱟ, ᱴᱟᱭᱤᱢ ᱫᱚ ᱱᱟᱦᱟᱜ ᱦᱩᱭᱩᱜ ᱠᱟᱱᱟ 6ᱴᱟ 12, ᱟᱨ ᱴᱟᱴᱟ ᱠᱚᱨᱚᱧᱡᱤᱭᱟᱹ ᱵᱚᱥ ᱛᱮ ᱱᱟᱦᱟᱜ ᱤᱧ ᱥᱮᱴᱮᱨ ᱮᱱᱟ ᱨᱟᱭᱨᱚᱝᱯᱩᱨ ᱠᱷᱚᱱᱟᱜ᱾ ᱟᱨ ᱟᱹᱰᱤ ᱠᱚᱲᱟ ᱵᱷᱤᱲ ᱠᱟᱱᱟ ᱱᱤᱛᱚᱜ ᱟᱹᱭᱩᱵ ᱵᱮᱲᱟ 6ᱴᱟ 12 ᱦᱩᱭᱩᱜ ᱠᱟᱱᱟ ᱴᱟᱭᱤᱢ᱾ ᱢᱟ ᱱᱚᱜᱼᱚ ᱱᱚᱝᱠᱟ ᱟᱞᱮ ᱟᱹᱛᱩ ᱪᱷᱚᱠᱚ ᱯᱩᱨᱟᱹ ᱦᱚᱨ ᱫᱷᱟᱨᱮ ᱠᱚᱨᱮ ᱯᱩᱨᱟᱹ ᱢᱟᱨᱠᱮᱴ ᱛᱟᱵᱚᱱ ᱵᱟᱹᱭᱥᱟᱹᱣ ᱠᱟᱱᱟ᱾ ᱟᱨ ᱱᱚᱣᱟ ᱫᱚ ᱱᱟᱦᱟᱜ ᱩᱞᱮ ᱡᱩᱲᱩ ᱟᱠᱟᱫ ᱱᱩᱭ᱾ ᱪᱮᱫ ᱞᱮᱠᱟ ᱛᱟᱞᱟᱝ ᱡᱩᱲᱩ ᱟᱠᱟᱫ ᱱᱚᱣᱟ ᱩᱞ ᱫᱚ? ᱦᱚᱸ, ᱱᱚᱣᱟ ᱩᱞ ᱡᱩᱲᱩ ᱫᱚ ᱟᱹᱞᱤᱧ ᱫᱚ 10 ᱴᱟᱠᱟ ᱛᱮᱞᱤᱧ ᱡᱩᱲᱩ 10 ᱴᱟᱠᱟ? ᱦᱳᱭ᱾ ᱟᱨ ᱱᱚᱣᱟ ᱫᱚ ᱱᱤᱡᱮ ᱜᱮᱢ ᱛᱤᱭᱳᱜ ᱟᱠᱟᱫ ᱥᱮ ᱦᱚᱞᱟ ᱢᱟᱫᱷᱮᱨ ᱦᱚᱭ ᱫᱟᱜ ᱠᱮᱫ ᱫᱚ ᱚᱱᱟᱛᱮ ᱧᱩᱨ ᱞᱮᱱᱟ ᱛᱟᱦᱮᱸᱫ? ᱟᱫᱚ ᱟᱢ ᱫᱚ ᱦᱚᱞᱟ ᱢᱟ ᱵᱩᱫᱷᱵᱟᱨ ᱛᱟᱦᱮᱸ ᱞᱮᱱᱟ᱾ ᱟᱪᱪᱷᱟ᱾ ᱚᱱᱟ ᱥᱟᱨᱮᱡ ᱠᱚ ᱛᱟᱦᱮᱸ ᱞᱮᱱᱟ ᱛᱟᱦᱮᱸ ᱫᱚ, ᱟᱨ ᱵᱩᱫᱷᱵᱟᱨ ᱫᱤᱱ ᱢᱟ ᱵᱚᱫᱲᱟ ᱦᱟᱴ ᱜᱮᱠᱚ ᱪᱟᱞᱟᱜᱼᱟ, ᱟᱨ ᱱᱚᱰᱮ ᱠᱟᱫᱚᱱᱟ ᱨᱮᱢᱟ ᱵᱮᱥᱤ ᱢᱟᱨᱠᱮᱴ ᱢᱟ ᱵᱟᱭ ᱦᱩᱭᱩᱜᱼᱟ᱾ ᱦᱳᱭᱛᱚ᱾ ᱦᱳᱭ, ᱟᱨ ᱦᱚᱞᱟ ᱟᱨ ᱛᱮᱦᱮᱧ ᱧᱩᱨ ᱠᱚ ᱢᱮᱥᱟ ᱠᱟᱛᱮ ᱦᱮᱱᱟᱜᱼᱟ᱾ ᱟᱪᱪᱷᱟ, ᱴᱷᱤᱠ ᱜᱮᱭᱟ᱾ ᱟᱨ ᱟᱞᱮ ᱟᱹᱛᱩ ᱪᱷᱚᱠᱚ ᱫᱚ ᱛᱟᱵᱚᱱ ᱰᱮᱞᱤ ᱢᱟᱨᱠᱮᱴ ᱜᱮ ᱦᱩᱭᱩᱜᱼᱟ, ᱠᱷᱟᱹᱞᱤ ᱵᱩᱫᱷᱵᱟᱨ ᱟᱨ ᱥᱳᱢᱵᱟᱨ ᱪᱷᱟᱲᱟ ᱠᱟᱛᱮ ᱰᱮᱞᱤ ᱟᱨ ᱰᱮᱞᱤ᱾ ᱟᱨ ᱴᱷᱤᱠ ᱜᱮᱭᱟ ᱛᱟᱵᱚᱱ, ᱤᱧ ᱦᱚᱸ ᱱᱤᱛᱚᱜ ᱚᱲᱟᱜ ᱥᱮᱫ ᱜᱤᱧ ᱜᱳᱭᱤᱝ ᱧᱚᱜᱟ᱾ ᱱᱤᱛᱚᱜ ᱫᱚ ᱟᱞᱮ ᱟᱹᱛᱩ ᱪᱷᱚᱠᱚ ᱠᱚᱨᱮ ᱦᱚᱸ ᱟᱹᱰᱤ ᱵᱷᱤᱲ ᱵᱷᱟᱲ ᱜᱮ ᱵᱩᱡᱷᱟᱹᱜ ᱠᱟᱱᱟ᱾ ᱟᱨ ᱱᱤᱛᱚᱜ ᱡᱤᱨᱟᱹᱣ ᱵᱟᱲᱟ ᱧᱚᱜ, ᱱᱚᱣᱟ ᱵᱮᱜᱽ ᱠᱚᱧ ᱫᱚᱦᱚ ᱵᱟᱲᱟ ᱧᱚᱜ ᱠᱟᱜᱼᱟ ᱚᱲᱟᱜ ᱨᱮ ᱛᱟᱵᱚᱱ᱾ ᱦᱳᱭ᱾ ᱦᱳᱭ᱾ ᱟᱨ ᱚᱠᱟ ᱠᱷᱚᱱᱟᱜ ᱛᱟᱞᱟᱝ ᱟᱹᱜᱩ ᱟᱠᱟᱫᱼᱟ ᱪᱤᱝᱲᱤ? ᱦᱚᱸ, ᱟᱹᱞᱤᱧ ᱫᱚ ᱱᱚᱰᱮ ᱪᱤᱝᱲᱤ ᱯᱩᱠᱷᱨᱤ ᱠᱷᱚᱱᱟᱜ᱾ ᱟᱪᱪᱷᱟ, ᱴᱷᱤᱠ ᱜᱮᱭᱟ᱾ ᱯᱩᱨᱟᱹ ᱫᱷᱟᱨᱮ ᱫᱷᱟᱨᱮ ᱛᱮᱜᱮ ᱠᱚ ᱫᱚᱠᱟᱱ ᱟᱠᱟᱫᱼᱟ᱾ ᱱᱚᱜᱼᱚ ᱱᱚᱝᱠᱟᱛᱮ ᱦᱚᱨ ᱠᱚ ᱵᱮᱱᱟᱣ ᱠᱮᱫ ᱛᱮ ᱱᱟᱦᱟᱜ ᱱᱚᱣᱟ ᱫᱷᱟᱨᱮ ᱫᱷᱟᱨᱮ ᱠᱚ ᱫᱚᱠᱟᱱ ᱟᱠᱟᱫᱼᱟ᱾ ᱦᱮᱸ, ᱟᱨ ᱪᱮᱫ ᱞᱮᱠᱟ ᱦᱟᱺᱰᱤ ᱵᱤᱱ ᱟᱹᱠᱷᱨᱤᱧᱮᱜᱼᱟ? ᱫᱟ, ᱤᱧ ᱫᱚ ᱵᱟᱨ ᱵᱟᱹᱴᱤ ᱜᱟᱱ ᱤᱢᱟᱹᱧ ᱵᱤᱱ᱾ ᱦᱳᱭ᱾ ᱦᱮᱸ, ᱪᱟᱠᱷᱱᱟ᱾ ᱚᱱᱠᱟ ᱫᱚᱵᱤᱱ ᱮᱢᱚᱜᱼᱟ ᱪᱮ ᱵᱟᱝ? ᱟᱨ ᱪᱮᱫ ᱞᱮᱠᱟ ᱵᱟᱹᱴᱤ ᱫᱚ? ᱦᱟᱺᱰᱤ ᱵᱟᱹᱴᱤ, ᱢᱤᱫ ᱵᱟᱹᱴᱤ 10 ᱴᱟᱠᱟ᱾ ᱟᱨ ᱪᱮᱫ ᱞᱮᱠᱟ, ᱯᱩᱨᱟᱹ ᱨᱟᱹᱜᱤ ᱜᱮᱭᱟ ᱪᱮ ᱵᱟᱝᱟ? ᱨᱟᱹᱜᱤ ᱠᱷᱟᱱ ᱫᱚᱧ ᱧᱩᱭᱟ, ᱵᱟᱠᱷᱟᱱ ᱫᱚ ᱵᱟᱝᱟ᱾ ᱯᱩᱨᱟᱹ ᱨᱟᱹᱜᱤ ᱜᱮᱭᱟ? ᱟᱪᱪᱷᱟ᱾ ᱫᱟ, ᱛᱚᱵᱮ ᱤᱢᱟᱹᱧ ᱵᱤᱱ ᱰᱷᱮᱨ ᱫᱷᱟᱨᱟ᱾ ᱦᱳᱭ᱾ ᱟᱨ ᱱᱩᱠᱤᱱ ᱫᱚ ᱱᱟᱦᱟᱜ ᱠᱤᱱ ᱤᱧ ᱦᱤᱞᱤ ᱛᱤᱠᱤᱱ ᱠᱟᱱᱟ ᱠᱤᱱ, ᱚᱱᱟᱛᱮ ᱱᱟᱦᱟᱜ ᱢᱚᱡᱟᱠ ᱧᱚᱜ ᱠᱮᱫ ᱠᱤᱱᱟ ᱛᱟᱵᱚᱱ᱾ ᱟᱨ ᱦᱟᱺᱰᱤ ᱠᱚᱫᱚ ᱱᱟᱦᱟᱜ ᱵᱟᱹᱧ ᱧᱩᱭᱟ, ᱠᱷᱟᱹᱞᱤ ᱮᱭᱥᱮ ᱜᱮ ᱱᱟᱦᱟᱜ ᱢᱮᱱ ᱜᱮ ᱱᱟᱦᱟᱜ ᱤᱧ ᱢᱮᱱ ᱧᱚᱜ ᱠᱟᱱᱟ᱾ ᱟᱨ ᱟᱹᱰᱤ ᱫᱤᱱ ᱯᱚᱨᱮ ᱛᱟᱵᱚᱱ ᱚᱲᱟᱜ ᱥᱮᱴᱮᱨ ᱦᱩᱭᱱᱟ᱾ ᱟᱹᱰᱤ ᱫᱤᱱ ᱯᱚᱨᱮᱧ ᱦᱤᱡᱩᱜ ᱠᱟᱱ ᱞᱮᱠᱟᱧ ᱵᱩᱡᱷᱟᱹᱣ ᱜᱚᱫ ᱠᱮᱫᱼᱟ ᱟᱞᱮ ᱚᱲᱟᱜ ᱦᱚᱸ ᱱᱟᱣᱟ ᱱᱟᱣᱟ ᱜᱮ᱾ ᱟᱨ ᱱᱚᱜᱼᱚᱭ ᱱᱚᱝᱠᱟ ᱛᱟᱵᱚᱱ ᱟᱞᱮ ᱚᱲᱟᱜ᱾ ᱟᱨ ᱤᱧ ᱟᱭᱳ ᱫᱚ ᱱᱩᱭ ᱛᱟᱨᱟᱝ, ᱟᱨ ᱴᱟᱴᱠᱟᱭ ᱧᱮᱞ ᱠᱤᱫᱤᱧ ᱠᱷᱟᱱ ᱟᱹᱰᱤ ᱛᱮᱫ ᱜᱮ ᱨᱟᱹᱥᱠᱟᱹᱭᱮᱱᱟ ᱤᱧ ᱟᱭᱳ᱾ ᱟᱭᱳ, ᱦᱮᱡ ᱧᱚᱜᱚᱜ ᱢᱮ ᱱᱚᱛᱮ᱾ ᱟᱹᱰᱤ ᱫᱤᱱ ᱯᱚᱨᱮ ᱠᱚ ᱧᱮᱞᱮᱫ ᱢᱮ ᱫᱚ, ᱟᱢ ᱦᱚᱸ ᱮᱱᱛᱮᱫ ᱠᱟᱹᱴᱤᱡ ᱠᱚ ᱵᱮᱥ ᱴᱷᱤᱠ ᱫᱷᱟᱨᱟ ᱠᱚ ᱧᱮᱞ ᱧᱚᱜ ᱢᱮᱭᱟ᱾ ᱟᱨ ᱱᱤᱛᱚᱜ ᱫᱚ ᱟᱹᱭᱩᱵ ᱜᱚᱫᱚᱜ ᱠᱟᱱᱟ ᱛᱟᱵᱚᱱ, ᱚᱱᱟᱛᱮ ᱱᱟᱦᱟᱜ ᱵᱮᱥ ᱴᱷᱤᱠ ᱦᱚᱸ ᱡᱷᱟᱯᱥᱟ ᱡᱷᱟᱯᱥᱟ ᱫᱷᱟᱨᱟ ᱜᱮ ᱧᱮᱞᱚᱜ ᱠᱟᱱᱟ᱾ ᱚ᱾ ᱟᱨ ᱪᱮᱫ ᱠᱚᱢ ᱪᱮᱠᱟᱭᱮᱫ ᱛᱟᱦᱮᱸᱫ? ᱴᱟᱴᱠᱟᱢ ᱧᱮᱞ ᱠᱤᱫᱤᱧ ᱠᱷᱟᱱ ᱪᱮᱫ ᱞᱮᱠᱟᱢ ᱵᱩᱡᱷᱟᱹᱣ ᱠᱮᱜᱼᱟ? ᱟᱹᱰᱤ ᱨᱟᱹᱥᱠᱟᱹᱧ ᱵᱩᱡᱷᱟᱹᱣ ᱠᱮᱜᱼᱟ ᱵᱟ᱾ ᱢᱮᱱᱮᱫ ᱟᱹᱧ, ᱩᱱᱤ ᱵᱟᱹᱵᱩᱭ ᱦᱤᱡᱩᱜ ᱠᱟᱱᱟ᱾ ᱟᱹᱰᱤ ᱨᱟᱹᱥᱠᱟᱹᱧ ᱵᱩᱡᱷᱟᱹᱣ ᱠᱮᱜᱼᱟ᱾ ᱦᱮᱸ᱾ ᱥᱟᱹᱨᱤ ᱜᱮ? ᱦᱳᱭ᱾ ᱵᱟᱹᱵᱩᱭ ᱦᱤᱡᱩᱜ ᱠᱟᱱᱟ᱾ ᱦᱟᱱᱮ ᱪᱩᱨ ᱪᱩᱴᱩᱡ ᱦᱚᱸ ᱨᱟᱜ ᱠᱮᱜᱼᱟ, ᱴᱷᱤᱠ ᱴᱷᱤᱠ ᱜᱮ ᱢᱮᱱᱮᱜᱼᱟ᱾ ᱟᱨ ᱪᱮᱫ, ᱚᱠᱟᱛᱮᱢ ᱥᱮᱱᱚᱜ ᱠᱟᱱᱟ? ᱫᱟᱜ ᱦᱩᱱᱟᱹᱝ ᱞᱩ ᱜᱮ ᱫᱟᱠᱟ ᱟᱬᱜᱚ ᱠᱟᱛᱮ᱾ ᱚ ᱦᱚᱸ᱾ ᱦᱚᱸ᱾ ᱛᱮᱦᱮᱧ ᱫᱚ ᱪᱮᱫ ᱵᱟᱨ ᱠᱟᱱᱟ? ᱜᱩᱨᱩᱵᱟᱨ᱾ ᱜᱩᱨᱩᱵᱟᱨ ᱠᱟᱱᱟ᱾ ᱛᱮᱦᱮᱧ ᱫᱚ ᱡᱤᱞ ᱡᱚᱢ ᱜᱟᱱᱚᱜᱼᱟ ᱪᱮ ᱵᱟᱝ? ᱚᱱᱟ ᱜᱮᱛᱚ ᱜᱩᱨᱩᱵᱟᱨ ᱠᱟᱱᱟ, ᱡᱚᱢᱟ ᱪᱮ ᱵᱟᱝ? ᱟᱪᱪᱷᱟ, ᱴᱷᱤᱠ ᱜᱮᱭᱟ, ᱛᱮᱦᱮᱧ ᱫᱚ ᱥᱟᱫᱟ ᱵᱟᱠᱷᱟᱱ ᱧᱮᱞ ᱜᱮ᱾ ᱦᱳᱭ᱾ ᱟᱨ ᱵᱟᱠᱷᱟᱱ ᱡᱤᱞ ᱠᱚ ᱡᱚᱢ ᱥᱟᱱᱟ ᱵᱚᱱ ᱠᱷᱟᱱ ᱚᱲᱟᱜ ᱨᱤᱱᱤᱡ ᱠᱚᱪᱟ ᱨᱤᱱᱤᱡ ᱥᱤᱢ ᱥᱟᱺᱰᱤ ᱵᱟᱪᱮ ᱵᱚ ᱛᱷᱟᱯᱟ ᱜᱚᱡ ᱜᱚᱫᱮᱭᱟ᱾ ᱦᱳᱭ, ᱦᱮᱱᱟᱜ ᱠᱚᱣᱟ ᱥᱤᱢ᱾ ᱟᱨ ᱤᱧ ᱵᱟᱵᱟ ᱫᱚ ᱛᱟᱵᱚᱱ ᱫᱩᱲᱩᱵ ᱧᱚᱜ ᱟᱠᱟᱱᱟᱭ ᱟᱹᱰᱤ ᱫᱤᱱ ᱯᱚᱨᱮ᱾ ᱤᱧ ᱵᱟᱵᱟ ᱦᱚᱸ ᱧᱩᱛ ᱧᱩᱛᱩᱜ ᱠᱟᱱᱟ ᱛᱟᱵᱚᱱ, ᱚᱱᱟᱛᱮ ᱵᱮᱥ ᱴᱷᱤᱠ ᱵᱟᱭ ᱧᱮᱞᱚᱜ ᱠᱟᱱᱟ ᱤᱧ ᱵᱟᱵᱟ᱾ ᱦᱮᱸ᱾ ᱮ ᱵᱟ, ᱪᱮᱫ ᱠᱚᱢ ᱵᱷᱟᱵᱽᱱᱟᱜ ᱠᱟᱱᱟ? ᱪᱮᱫ ᱦᱚᱸ ᱵᱟᱝ, ᱫᱩᱲᱩᱵ ᱟᱠᱟᱱ, ᱡᱤᱨᱟᱹᱣ ᱧᱚᱜ ᱟᱠᱟᱱᱟᱹᱧ᱾ ᱚ ᱦᱚᱸ᱾ ᱟᱫᱚ ᱞᱟᱹᱰᱩ ᱠᱚ ᱱᱟᱦᱟᱜ ᱤᱧ ᱟᱹᱜᱩ ᱛᱚᱨᱟ ᱟᱠᱟᱜᱼᱟ, ᱵᱮᱜᱽ ᱨᱤᱧ ᱥᱟᱵᱟᱣ ᱟᱠᱟᱫ ᱱᱚᱰᱮ᱾ ᱟᱨ ᱴᱷᱤᱠ ᱜᱮᱭᱟ ᱛᱟᱵᱚᱱ, ᱱᱚᱜᱼᱚᱭ ᱱᱚᱝᱠᱟ ᱟᱹᱰᱤ ᱫᱤᱱ ᱯᱚᱨᱮ ᱱᱤᱛᱚᱜ ᱡᱟᱸᱜᱟ ᱠᱚᱜᱮ ᱟᱹᱨᱩᱵ ᱵᱟᱲᱟ ᱧᱚᱜ ᱦᱩᱭᱩᱜᱼᱟ᱾ ᱱᱚᱜᱼᱚᱭ ᱱᱚᱝᱠᱟ ᱛᱟᱵᱚᱱ ᱤᱧᱟᱹᱜ ᱨᱩᱢ ᱫᱚ ᱱᱟᱦᱟᱜ᱾ ᱟᱨ ᱱᱚᱣᱟ ᱫᱚ ᱯᱮᱸᱭᱟᱡᱽ ᱞᱮ ᱪᱟᱥ ᱞᱟᱜᱼᱟ ᱛᱟᱵᱚᱱ, ᱱᱚᱜᱼᱚᱭ ᱱᱚᱝᱠᱟ ᱟᱹᱰᱤ ᱰᱷᱮᱨ ᱤᱧ ᱟᱭᱳ ᱛᱟᱥᱮ ᱧᱚᱜ ᱟᱠᱟᱜᱼᱟ᱾ ᱟᱹᱰᱤ ᱰᱷᱮᱨ ᱯᱮᱸᱭᱟᱡᱽ ᱠᱟᱱᱟ, ᱧᱮᱞ ᱛᱮᱜᱮ ᱵᱟᱭ ᱴᱷᱤᱠᱟᱹᱜ ᱠᱟᱱᱟ᱾ ᱟᱨ ᱧᱩᱛ ᱧᱩᱛ ᱴᱟᱭᱤᱢ ᱛᱟᱵᱚᱱ ᱵᱮᱥ ᱴᱷᱤᱠ ᱦᱚᱸ ᱵᱟᱭ ᱧᱮᱞ ᱴᱷᱤᱠᱟᱹᱜ ᱠᱟᱱᱟ ᱯᱮᱸᱭᱟᱡᱽ ᱦᱚᱸ᱾ ᱟᱨ ᱱᱚᱣᱟ ᱫᱚ ᱛᱟᱵᱚᱱ ᱤᱧᱟᱹᱜ ᱜᱟᱹᱰᱤ ᱠᱟᱱᱟ᱾ ᱟᱨ ᱱᱚᱜᱼᱚᱭ ᱱᱚᱝᱠᱟ ᱛᱟᱵᱚᱱ ᱤᱧᱟᱹᱜ ᱜᱟᱹᱰᱤ, ᱨᱟᱹᱯᱩᱫ ᱨᱟᱹᱯᱩᱫ ᱜᱟᱹᱰᱤ ᱛᱤᱧ᱾ ᱟᱨ ᱟᱹᱰᱤ ᱫᱤᱱ ᱠᱷᱚᱱᱟᱜ ᱫᱚᱦᱚ ᱜᱤᱰᱤ ᱟᱠᱟᱱᱟ, ᱯᱩᱨᱟᱹ ᱫᱷᱩᱲᱤ ᱠᱚ ᱤᱭᱟᱹ ᱟᱠᱟᱱᱟ, ᱫᱷᱩᱲᱤ ᱢᱟᱱᱮ ᱚᱸᱡᱽᱨᱟ ᱪᱟᱵᱟ ᱟᱠᱟᱱᱟ ᱱᱚᱣᱟ ᱜᱟᱹᱰᱤ ᱠᱚ᱾ ᱜᱟᱯᱟ ᱫᱚ ᱥᱟᱯᱷᱟ ᱧᱚᱜ ᱦᱩᱭᱩᱜᱼᱟ᱾ ᱟᱨ ᱤᱧᱟᱹᱜ ᱟᱴᱮᱫ ᱢᱟ ᱠᱚ ᱤᱭᱟᱹ ᱟᱠᱟᱱ, ᱱᱚᱜᱼᱚᱭ ᱱᱚᱣᱟ ᱯᱟᱨᱠᱚᱢ ᱨᱮᱜᱮ ᱛᱟᱵᱚᱱᱤᱧ ᱜᱤᱛᱤᱡ ᱠᱟᱱᱟ᱾ ᱟᱫᱚ ᱤᱧ ᱵᱟᱹᱪᱩᱜ ᱤᱧ ᱛᱮ ᱱᱚᱣᱟ ᱯᱟᱨᱠᱚᱢ ᱦᱚᱸ ᱱᱚᱝᱠᱟ ᱜᱮᱠᱚ ᱫᱚᱦᱚ ᱜᱤᱰᱤ ᱟᱠᱟᱫᱼᱟ᱾ ᱟᱨ ᱱᱚᱜᱼᱚᱭ ᱛᱟᱞᱟᱝ ᱛᱟᱵᱚᱱ ᱯᱷᱮᱱ ᱠᱚ, ᱟᱹᱰᱤ ᱫᱤᱱ ᱯᱚᱨᱮ ᱟᱞᱮ ᱚᱲᱟᱜ ᱠᱚᱧ ᱫᱮᱠᱷᱟᱣ ᱧᱚᱜ ᱟᱯᱮ ᱠᱟᱱᱟ ᱛᱟᱵᱚᱱ᱾ ᱤᱧᱟᱹᱜ ᱨᱩᱢ ᱠᱟᱱᱟ ᱱᱟᱦᱟᱜ ᱱᱚᱣᱟ ᱫᱚ᱾ A few moments later. ᱟᱨ ᱱᱤᱛᱚᱜ ᱫᱚ ᱱᱟᱦᱟᱜ ᱛᱟᱵᱚᱱ ᱟᱹᱭᱩᱵ ᱜᱚᱫ ᱟᱠᱟᱱᱟ, ᱟᱨ ᱴᱟᱭᱤᱢ ᱫᱚ ᱱᱟᱦᱟᱜ ᱦᱩᱭᱩᱜ ᱠᱟᱱᱟ 8:30 ᱵᱟᱡᱮ, ᱟᱨ ᱤᱧ ᱦᱚᱸ ᱫᱟᱠᱟ ᱠᱚ ᱠᱚ ᱞᱩ ᱟᱠᱟᱫᱤᱧᱟ ᱛᱟᱵᱚᱱ᱾ ᱱᱚᱜᱼᱚᱭ ᱱᱚᱝᱠᱟ ᱡᱚᱢ ᱦᱩᱭᱩᱜ ᱠᱟᱱᱟ, ᱟᱨ ᱡᱚᱢ ᱵᱟᱲᱟ ᱠᱟᱛᱮ ᱡᱟᱹᱯᱤᱫ ᱦᱩᱭᱩᱜᱼᱟ᱾ ᱟᱨ ᱛᱮᱦᱮᱧᱟᱜ ᱟᱭᱴᱮᱢ ᱫᱚ ᱱᱟᱦᱟᱜ ᱞᱮ ᱩᱛᱩ ᱟᱠᱟᱫ, ᱱᱚᱣᱟ ᱫᱚ ᱦᱩᱭᱩᱜ ᱠᱟᱱᱟ ᱥᱚᱭᱟᱵᱤᱱ ᱟᱹᱞᱩ ᱟᱨ ᱤᱭᱟᱹ, ᱥᱚᱭᱟᱵᱤᱱ ᱤᱧ ᱢᱮᱱᱟ, ᱥᱚᱭᱟᱵᱤᱱ ᱫᱟᱹᱞ ᱟᱨ ᱵᱤᱞᱟᱹᱛᱤ᱾ ᱟᱨ ᱱᱚᱣᱟ ᱫᱚ ᱱᱟᱦᱟᱜ ᱟᱹᱞᱩ ᱟᱨ ᱪᱷᱳᱞᱟ ᱞᱮ ᱩᱛᱩ ᱟᱠᱟᱫᱼᱟ᱾ ᱟᱨ ᱛᱮᱦᱮᱧᱟᱜ ᱟᱭᱴᱮᱢ ᱫᱚ ᱤᱱᱟᱹᱜ ᱜᱮ, ᱡᱤᱞ ᱠᱚᱢᱟ ᱵᱟᱠᱚ ᱩᱛᱩ ᱟᱹᱫᱤᱧᱟ᱾ ᱤᱭᱟᱹ, ᱪᱮᱫ ᱮᱢ ᱠᱚᱭᱚᱜ ᱠᱟᱜᱼᱟ? ᱤᱭᱟᱹ, ᱟᱢ ᱜᱮ ᱫᱟᱠᱟᱧ ᱮᱢᱟᱢ ᱠᱟᱱᱟ᱾ ᱟᱨ ᱫᱟᱠᱟ ᱡᱚᱢ ᱠᱮᱜᱼᱟ ᱯᱮ? ᱦᱳᱭ᱾ ᱚ ᱦᱚᱸ᱾ ᱟᱢ ᱟᱹᱣᱨᱤᱢ ᱡᱚᱢ ᱫᱚ, ᱤᱧ ᱫᱚ ᱟᱹᱣᱨᱤᱧ ᱡᱚᱢᱟ, ᱡᱚᱛᱚ ᱦᱚᱲ ᱠᱚ ᱡᱚᱢᱟ᱾ ᱚ ᱦᱚᱸ᱾ ᱦᱳᱭ, ᱴᱷᱤᱠ ᱜᱮᱭᱟ ᱛᱚᱵᱮ ᱢᱟ, ᱤᱧ ᱫᱚ ᱤᱱᱟᱹᱜ ᱜᱤᱧ ᱡᱚᱢᱟ, ᱯᱟᱞᱮᱱ ᱡᱟᱹᱥᱛᱤ ᱵᱟᱹᱧ ᱡᱚᱢ ᱫᱟᱲᱮᱭᱟᱜᱼᱟ᱾ ᱞᱟᱡ ᱦᱚᱸ ᱛᱤᱧ ᱱᱮᱛᱟᱨ ᱫᱚ ᱦᱩᱰᱤᱧ ᱟᱠᱟᱱᱟ, ᱡᱟᱹᱥᱛᱤ ᱵᱟᱹᱧ ᱡᱚᱢ ᱫᱟᱲᱮᱭᱟᱜ ᱠᱟᱱᱟ᱾ ᱦᱳᱭ, ᱛᱚᱵᱮ ᱡᱚᱢ ᱢᱮ ᱱᱟᱦᱟᱜ, ᱦᱳᱭ᱾ ᱦᱳᱭ, ᱴᱷᱤᱠ ᱜᱮᱭᱟ ᱛᱚᱵᱮ ᱢᱟ, ᱟᱯᱮ ᱦᱚᱸ ᱡᱚᱢ ᱯᱮ᱾ ᱦᱳᱭ, ᱦᱟᱺᱰᱤ ᱞᱩ ᱟᱨ, ᱫᱟᱠᱟ ᱠᱚᱢᱟ ᱡᱚᱢ ᱵᱟᱲᱟ ᱦᱩᱭᱱᱟ ᱛᱟᱵᱚᱱ, ᱟᱨ ᱱᱤᱛᱚᱜ ᱫᱚ ᱱᱟᱦᱟᱜ ᱟᱨᱟᱢ ᱦᱩᱭᱩᱜᱼᱟ᱾ ᱟᱨ ᱡᱟᱹᱯᱤᱫ ᱥᱟᱱᱟ ᱤᱫᱤᱧ ᱛᱮ ᱱᱟᱦᱟᱜ ᱢᱮᱫ ᱠᱚ ᱯᱩᱨᱟᱹ ᱟᱨᱟᱜ ᱟᱨᱟᱜ ᱜᱚᱫ ᱟᱠᱟᱱᱟ ᱛᱟᱵᱚᱱ ᱱᱚᱜᱼᱚᱭ ᱱᱚᱝᱠᱟ᱾ ᱟᱨ ᱚᱱᱮ ᱚᱱᱠᱟ ᱴᱟᱴᱟ ᱵᱟᱡᱟᱨ ᱠᱷᱚᱱᱟᱜ ᱢᱟ ᱦᱮᱡ ᱦᱩᱭᱱᱟ ᱚᱲᱟᱜ ᱛᱮ, ᱟᱨ ᱠᱟᱹᱢᱤ ᱠᱚ ᱠᱟᱹᱴᱤᱡ ᱱᱚᱝᱠᱟ ᱯᱟᱨᱥᱚᱱᱟᱞ ᱫᱷᱟᱨᱟ ᱠᱟᱹᱢᱤ ᱠᱚ ᱢᱮᱱᱟᱜᱼᱟ, ᱚᱱᱟ ᱦᱤᱥᱟᱹᱵ ᱛᱮ ᱱᱟᱦᱟᱜ ᱦᱮᱡ ᱦᱩᱭᱱᱟ ᱛᱟᱵᱚᱱ᱾ ᱟᱫᱚ ᱴᱷᱤᱠ ᱜᱮᱭᱟ, ᱟᱨᱦᱚᱸ ᱱᱟᱦᱟᱜ ᱱᱚᱣᱟ ᱠᱟᱹᱢᱤ ᱠᱚ ᱪᱟᱵᱟ ᱵᱟᱲᱟ ᱠᱟᱛᱮ ᱱᱟᱦᱟᱜ ᱟᱨᱦᱚᱸ ᱴᱟᱴᱟ ᱵᱟᱡᱟᱨ ᱛᱮ ᱱᱟᱦᱟᱜ ᱨᱩᱣᱟᱹᱲ ᱦᱩᱭᱩᱜᱼᱟ, ᱪᱮᱫᱟᱜ ᱥᱮ JSA league ᱦᱚᱸ ᱱᱟᱦᱟᱜ ᱱᱤᱛᱚᱜ ᱟᱹᱰᱤ ᱥᱩᱨ ᱫᱤᱱ ᱥᱮᱴᱮᱨ ᱤᱫᱤᱜ ᱠᱟᱱᱟ ᱪᱮ᱾ ᱮᱱᱠᱷᱟᱱ ᱱᱤᱦᱟᱹᱛᱤ ᱚᱸᱰᱮ ᱥᱮᱱ ᱠᱟᱛᱮ ᱯᱨᱮᱠᱴᱤᱥ ᱮᱴᱮᱱᱰ ᱫᱚᱨᱠᱟᱨ ᱜᱮ᱾ ᱟᱫᱚ ᱤᱧ ᱦᱚᱸ ᱠᱟᱹᱢᱤ ᱠᱷᱟᱹᱛᱤᱨ ᱦᱮᱡ ᱮᱱᱟᱹᱧ᱾ ᱟᱫᱚ ᱴᱷᱤᱠ ᱜᱮᱭᱟ ᱛᱟᱵᱚᱱ, ᱛᱮᱦᱮᱧᱟᱜ ᱵᱷᱤᱰᱤᱭᱳ ᱫᱚ ᱱᱚᱜᱼᱚᱭ ᱱᱚᱝᱠᱟ, ᱟᱨ ᱤᱧ ᱚᱲᱟᱜ ᱦᱚᱲ ᱥᱟᱞᱟᱜ ᱧᱟᱯᱟᱢ ᱮᱱᱟ ᱟᱹᱰᱤ ᱫᱤᱱ ᱯᱚᱨᱮ, ᱟᱹᱰᱤ ᱨᱟᱹᱥᱠᱟᱹᱧ ᱵᱩᱡᱷᱟᱹᱣ ᱠᱮᱫᱼᱟ ᱛᱟᱵᱚᱱ᱾ ᱛᱚ ᱴᱷᱤᱠ ᱜᱮᱭᱟ, ᱛᱮᱦᱮᱧᱟᱜ ᱵᱷᱤᱰᱤᱭᱳ ᱫᱚ ᱱᱤᱝᱠᱟᱹ ᱜᱮ ᱛᱟᱵᱚᱱ, ᱟᱨ ᱢᱩᱪᱟᱹᱫ ᱨᱮ ᱥᱟᱱᱟᱢ ᱠᱚᱜᱮ ᱤᱧ ᱯᱟᱦᱴᱟ ᱥᱮᱫ ᱠᱷᱚᱱᱟᱜ ᱡᱚᱦᱟᱨ᱾